ᱠᱟᱱᱟ᱾ हंस मत पगली रे, प्यार हो जाए। ᱴᱷᱤᱠ ᱜᱮᱭᱟ᱾ ᱯᱷᱳᱴᱳ ᱵᱟᱠᱷᱟᱡ ᱤᱧ ᱪᱤᱠᱟᱹᱭᱟ ᱱᱚᱰᱮ ᱫᱚ? ᱛᱟᱲᱟᱢ ᱯᱤᱪᱷᱤ ᱪᱷᱟᱢ ᱪᱷᱟᱢ ᱯᱟᱭᱡᱟᱱ ᱥᱟᱰᱮ ᱛᱟᱢ ᱫᱩᱞᱟᱹᱲᱤᱭᱟᱹ᱾ ᱦᱮᱞᱳ ᱜᱟᱭᱥ, ᱛᱮᱦᱮᱧᱟᱜ ᱱᱟᱭᱟ ᱵᱷᱤᱰᱤᱭᱳ ᱨᱮ ᱡᱚᱛᱚ ᱠᱚ ᱰᱚᱵᱚᱜ ᱡᱚᱦᱟᱨ᱾ ᱟᱨ ᱛᱮᱦᱮᱧ ᱫᱚ ᱦᱟᱹᱴᱤᱭᱟ ᱞᱤᱧ ᱪᱟᱞᱟᱜ ᱠᱟᱱᱟ᱾ ᱟᱨ ᱱᱚᱛᱮ ᱧᱮᱞ ᱠᱚᱯᱮ, ᱟᱨ ᱦᱟᱱᱛᱮ ᱯᱮ ᱧᱮᱞ ᱠᱚ ᱥᱮᱱᱚᱜ ᱠᱟᱱᱟ ᱠᱚ, ᱟᱨ ᱟᱹᱞᱤᱧ ᱦᱚᱸᱞᱤᱧ ᱪᱷᱩᱴᱟᱹᱜ ᱠᱟᱱᱟ᱾ ᱦᱮᱸ, ᱯᱷᱟᱭᱱᱟᱞᱤ ᱧᱮᱞ ᱯᱮ, ᱠᱚᱱᱴᱤᱱᱤᱭᱩ ᱛᱟᱦᱮᱱ ᱯᱮ ᱵᱞᱚᱜ ᱨᱮ᱾ ᱟᱨ ᱱᱚᱜᱼᱚ ᱱᱚᱝᱠᱟ ᱛᱮᱜᱮ ᱞᱤᱧ ᱪᱟᱞᱟᱜᱼᱟ᱾ ᱦᱟᱹᱱᱤ ᱯᱮ ᱧᱮᱞ ᱠᱟᱱ ᱥᱟᱜᱟᱜ ᱠᱟᱭ ᱛᱩᱫ ᱵᱟᱲᱟᱭᱮᱫ ᱠᱟᱱᱟ ᱩᱱᱤ ᱫᱚ᱾ ᱯᱟᱹᱭᱛᱨᱟᱹ ᱫᱚᱱᱰᱟ ᱦᱮᱱᱟᱭ ᱛᱟᱭᱚᱢ ᱥᱮᱫ ᱨᱮ, ᱩᱱᱤ ᱯᱟᱹᱭᱛᱨᱟᱹ ᱟᱲᱟᱜ ᱵᱟᱲᱟᱭ᱾ ᱟᱨ ᱟᱹᱰᱤ ᱵᱮᱥ ᱠᱷᱟᱛᱨᱟ ᱠᱚᱲᱟ ᱠᱟᱱᱟᱭ᱾ ᱦᱮᱸ, ᱟᱨ ᱯᱷᱟᱭᱱᱟᱞᱤ ᱥᱮᱴᱮᱨ ᱦᱩᱭ ᱠᱟᱱᱟ ᱦᱟᱸᱜ᱾ ᱱᱚᱛᱮ ᱯᱮ ᱧᱮᱞᱮᱫ ᱠᱟᱱ ᱞᱟᱦᱟ ᱥᱮᱫ, ᱱᱚᱜᱼᱚᱭ ᱱᱚᱰᱮ ᱜᱮ ᱦᱟᱹᱴᱤᱭᱟᱹ ᱞᱟᱜᱟᱜ ᱠᱟᱱᱟ᱾ ᱟᱨ ᱟᱹᱭᱩᱵ ᱦᱚᱸ ᱟᱹᱭᱩᱵ ᱧᱚᱜᱚᱜ ᱠᱟᱱᱟ᱾ ᱟᱨ ᱵᱟᱥ ᱠᱚᱱᱴᱤᱱᱤᱭᱩ ᱛᱟᱦᱮᱱ ᱯᱮ, ᱤᱧ ᱫᱮᱠᱷᱟᱣ ᱯᱮᱭᱟ ᱯᱩᱨᱟᱹ ᱥᱩᱨ ᱠᱟᱛᱮ᱾ ᱦᱟᱭ ᱫᱳᱥᱛ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱦᱮᱸ᱾ ᱱᱚᱣᱟ ᱫᱚ ᱟᱞᱚᱯᱮ ᱦᱤᱲᱤᱧ ᱛᱟᱵᱚᱱᱟ᱾ ᱟᱨ ᱱᱚᱛᱮ ᱧᱮᱞ ᱯᱮ, ᱠᱨᱟᱣᱩᱰ ᱚᱠᱟ ᱞᱮᱠᱟ ᱧᱮᱞᱚᱜ ᱠᱟᱱᱟ᱾ ᱯᱷᱟᱭᱱᱟᱞᱤ ᱥᱮᱴᱮᱨ ᱦᱮᱡ ᱠᱟᱱᱟ ᱦᱟᱸᱜ᱾ ᱱᱚᱜᱼᱚᱭ ᱯᱮ ᱧᱮᱞᱮᱫ ᱠᱟᱱ, ᱟᱨ ᱤᱧᱟᱹᱜ ᱞᱩᱠ ᱧᱮᱞ ᱛᱤᱧ ᱯᱮ, ᱯᱩᱨᱟᱹ ᱵᱮᱥ ᱥᱟᱡᱟᱣ ᱠᱟᱛᱮᱧ ᱦᱮᱡ ᱠᱟᱱᱟ᱾ ᱦᱮᱸ, ᱱᱚᱛᱮ ᱧᱮᱞ ᱯᱮ, ᱵᱟᱭᱤᱠ ᱠᱚ ᱛᱤᱸᱜᱩ ᱠᱟᱫᱟ, ᱟᱨ ᱱᱚᱛᱮ ᱯᱮ ᱧᱮᱞᱮᱫ ᱠᱟᱱ, ᱱᱚᱛᱮ ᱦᱚᱸ ᱥᱚᱵᱽᱡᱤ ᱠᱚ ᱦᱮᱱᱟᱜᱼᱟ᱾ ᱯᱷᱟᱭᱱᱟᱞᱤ ᱚᱠᱟ ᱥᱮᱫ ᱞᱮ ᱪᱟᱞᱟᱜ ᱠᱟᱱᱟ ᱦᱟᱸᱜ, ᱤᱧ ᱩᱫᱩᱜ ᱯᱮᱭᱟ᱾ ᱟᱨ ᱯᱷᱟᱭᱱᱟᱞᱤ ᱥᱮᱴᱮᱨ ᱦᱩᱭᱱᱟ᱾ ᱱᱚᱣᱟ ᱠᱚᱨᱮ ᱯᱮ ᱧᱮᱞᱮᱫ ᱠᱟᱱ ᱥᱚᱵᱽᱡᱤ ᱥᱟᱠ ᱠᱟᱱᱟ, ᱟᱨ ᱱᱚᱰᱮ ᱫᱚ ᱯᱟᱠᱚᱲᱤ ᱫᱚᱠᱟᱱ᱾ ᱟᱨ ᱱᱚᱛᱮ ᱦᱚᱸ ᱯᱮ ᱧᱮᱞᱮᱫ ᱠᱟᱱ ᱡᱤᱞᱟᱹᱯᱤ ᱯᱟᱠᱚᱲᱤ ᱠᱚ᱾ ᱪᱮᱫ? ᱱᱚᱣᱟ ᱠᱚᱨᱮ ᱯᱮ ᱧᱮᱞᱮᱫ ᱠᱟᱱ, ᱱᱚᱣᱟ ᱠᱚᱨᱮ ᱫᱚ ᱪᱩᱲᱤ ᱠᱟᱱᱟ᱾ ᱢᱩᱞᱩ ᱪᱟᱸᱫᱚ ᱞᱮᱠᱟ ᱜᱟᱛᱮ ᱟᱢ ᱫᱚᱢ ᱯᱮᱞᱮᱱᱟ᱾ ᱟᱨ ᱱᱚᱜᱼᱚᱭ ᱱᱚᱣᱟ ᱠᱚᱨᱮ ᱦᱚᱸ ᱟᱹᱰᱤ ᱵᱮᱥ᱾ ᱢᱚᱡᱽ ᱠᱚᱱᱴᱤᱱᱤᱭᱩ ᱛᱟᱦᱮᱱ ᱯᱮ᱾ ᱠᱟᱹᱴᱤᱡ ᱢᱟᱨᱟᱝ ᱦᱟᱹᱴᱤᱭᱟ ᱠᱟᱱᱟ᱾ ᱱᱚᱣᱟ ᱠᱚ ᱫᱚᱠᱟᱱ? ᱦᱮᱸ, ᱱᱚᱣᱟ ᱠᱟᱯᱲᱟ ᱫᱚᱠᱟᱱ ᱠᱟᱱᱟ ᱱᱚᱣᱟ ᱫᱚ, ᱵᱩᱡᱽ? ᱟᱨ ᱚᱠᱟ ᱥᱮᱫ? ᱞᱟᱦᱟ ᱥᱮᱫ᱾ ᱱᱚᱜᱼᱚᱭ ᱱᱚᱣᱟ ᱵᱟᱭᱤᱠ ᱨᱳᱰ ᱨᱮᱜᱮ ᱛᱤᱸᱜᱩ ᱠᱟᱱᱟ᱾ ᱱᱚᱜᱼᱚᱭ ᱱᱚᱣᱟ ᱠᱚᱸᱰᱷᱟ ᱠᱚ ᱫᱚᱠᱟᱱ ᱠᱟᱜ ᱜᱮᱭᱟ ᱛᱚ᱾ ᱟᱨ ᱱᱚᱜᱼᱚᱭ ᱱᱚᱣᱟ ᱠᱚᱨᱮ ᱠᱟᱯᱲᱟ᱾ ᱟᱨ ᱱᱤᱭᱟᱹ? ᱟᱨ ᱱᱩᱠᱤᱱ ᱵᱚᱭᱦᱟ ᱛᱟᱹᱠᱤᱱ ᱠᱤᱱ ᱪᱮᱫ ᱨᱚᱲ ᱛᱮᱠᱤᱱ ᱜᱟᱞᱢᱟᱨᱟᱜ ᱠᱟᱱᱟ, ᱟᱹᱰᱤ ᱵᱮᱥ᱾ ᱱᱚᱣᱟ ᱠᱚᱨᱮ ᱵᱚᱱ ᱧᱮᱞ ᱠᱟᱱᱟ ᱥᱚᱵᱽᱡᱤ ᱠᱚ ᱱᱚᱜᱼᱚᱭ ᱱᱚᱛᱮ᱾ ᱟᱹᱰᱤ ᱵᱮᱥ᱾ ᱩᱠᱩᱨᱭᱟ ᱪᱟᱣᱢᱤᱱ? ᱪᱟᱣᱢᱤᱱ ᱮᱢ ᱡᱚᱢ ᱦᱚᱪᱚᱧᱟ ᱥᱮ ᱵᱟᱝ? ᱚᱱᱟ ᱫᱚ ᱪᱟᱣᱢᱤᱱ ᱠᱟᱱᱟ, ᱪᱟᱣᱢᱤᱱ ᱫᱚᱠᱟᱱ ᱟᱨ ᱟᱹᱰᱤ ᱵᱷᱤᱲ ᱜᱮᱭᱟ᱾ ᱟᱨ ᱱᱚᱛᱮ ᱦᱚᱸ ᱵᱷᱤᱲ ᱜᱮᱭᱟ᱾ ᱟᱨ ᱱᱚᱜᱼᱚᱭ ᱱᱚᱣᱟ ᱠᱚᱨᱮ ᱦᱚᱸ ᱟᱹᱞᱩ ᱥᱚᱵᱽᱡᱤ ᱠᱚ ᱫᱚᱠᱟᱱ ᱦᱮᱱᱟᱜᱼᱟ᱾ हंस मत पगली रे, प्यार हो जाएगा, तेरा दिल भी। ᱴᱷᱤᱠ ᱜᱮᱭᱟ᱾ ᱴᱷᱤᱠ ᱜᱮᱭᱟ᱾ ᱯᱷᱳᱴᱳ ᱵᱟᱠᱷᱟᱡ ᱮᱢ ᱪᱤᱠᱟᱹᱭᱟ? ᱱᱚᱰᱮ ᱫᱚ ᱜᱩᱯᱪᱩᱯ ᱠᱟᱱᱟ ᱟᱨ ᱟᱹᱰᱤ ᱵᱮᱥ ᱵᱷᱤᱲ ᱠᱟᱱᱟ᱾ ᱟᱨ ᱦᱟᱺᱰᱤᱭᱟ ᱚᱠᱟ ᱥᱮᱫ? ᱦᱟᱺᱰᱤ ᱜᱩᱫᱟᱢ ᱚᱠᱟ ᱥᱮᱫ? ᱦᱟᱺᱰᱤ ᱜᱩᱫᱟᱢ? ᱦᱮᱸ? ᱞᱟᱦᱟ ᱥᱮᱫ ᱦᱟᱺᱰᱤ ᱜᱩᱫᱟᱢ᱾ ᱟᱨ ᱱᱚᱜᱼᱚᱭ ᱱᱚᱛᱮ ᱯᱮ ᱧᱮᱞᱮᱫ ᱠᱟᱱᱟ, ᱱᱚᱛᱮ ᱫᱚ ᱦᱟᱺᱰᱤ ᱜᱨᱩᱯᱤᱝ ᱠᱟᱱᱟ ᱟᱨ ᱦᱟᱱᱟ ᱦᱟᱱᱛᱮ ᱦᱚᱸ ᱦᱮᱱᱟᱜ ᱜᱮᱭᱟ᱾ ᱟᱨ ᱧᱩ ᱦᱩᱭᱩᱜᱼᱟ ᱦᱟᱸᱜ, ᱟᱹᱣᱨᱤᱭᱟᱜᱼᱟ ᱥᱚᱢᱚᱭ᱾ ᱵᱞᱚᱜ ᱨᱮ ᱠᱚᱱᱴᱤᱱᱤᱭᱩ ᱛᱟᱦᱮᱱ ᱯᱮ, ᱱᱚᱛᱮ ᱯᱮ ᱡᱚᱢ ᱠᱷᱟᱡ ᱡᱷᱟᱞᱢᱩᱲᱤ᱾ ᱛᱟᱲᱟᱢ ᱯᱤᱪᱷᱤ ᱪᱷᱟᱢ ᱪᱷᱟᱢ ᱯᱟᱭᱡᱟᱱ ᱥᱟᱰᱮ ᱛᱟᱢ ᱫᱩᱞᱟᱹᱲᱤᱭᱟᱹ᱾ ᱟᱨ ᱟᱹᱰᱤ ᱵᱮᱥ ᱱᱚᱣᱟ ᱠᱚᱨᱮ ᱠᱨᱟᱣᱩᱰ᱾ ᱟᱨ ᱯᱷᱟᱭᱱᱟᱞᱤ ᱱᱚᱰᱮ ᱯᱮ ᱧᱮᱞᱮ ᱠᱟᱱ, ᱜᱚᱨ, ᱪᱮᱫ ᱮᱢ ᱦᱟᱛᱟᱣ ᱠᱮᱫᱟ? ᱥᱚᱨᱠᱟᱨ ᱱᱩᱭ ᱱᱚᱰᱮ ᱯᱮ ᱧᱮᱞᱮ ᱠᱟᱱ, ᱟᱨ ᱥᱚᱨᱠᱟᱨᱮ ᱠᱷᱚᱨᱪᱟᱭᱮᱫ ᱛᱟᱵᱚᱱᱟ ᱛᱮᱦᱮᱧ ᱫᱚ᱾ बढ़िया से बनाओ। हाँ। रात को मिलेगा। चखना है ना? हाँ, रात को मिलेगा। ᱠᱩᱨᱤᱭᱟ ᱡᱷᱟᱞᱢᱩᱲᱤ ᱫᱮ ᱫᱚ᱾ ᱟᱨ ᱯᱷᱟᱭᱱᱟᱞᱤ ᱦᱟᱛᱟᱣ ᱨᱮᱰᱤ ᱜᱮ ᱱᱚᱜᱼᱚᱭ ᱱᱚᱛᱮ ᱤᱧ ᱮᱴᱟᱜ ᱥᱮᱫ ᱤᱧ ᱠᱚᱭᱚᱜ ᱵᱟᱲᱟᱭᱮᱫᱟ᱾ ᱦᱟᱱᱟ ᱦᱟᱱᱛᱮ ᱯᱮ ᱧᱮᱞᱮᱫ ᱠᱟᱱ ᱛᱟᱞᱮ ᱡᱷᱟᱞᱢᱩᱲᱤ᱾ ᱟᱨ ᱵᱟᱥ ᱛᱮ ᱱᱤᱛᱚᱜ ᱨᱩᱣᱟᱹᱲ ᱦᱩᱭᱩᱜᱼᱟ᱾ ᱦᱮᱸ᱾ ᱟᱹᱞᱩ ᱯᱮᱸᱭᱟᱡᱽ ᱥᱮᱭᱟᱜ ᱠᱟᱱ, ᱮᱱᱦᱚᱸ ᱵᱟᱝ ᱟᱹᱠᱷᱨᱤᱧᱚᱜ ᱠᱟᱱ, ᱱᱚᱛᱮ ᱯᱮ ᱧᱮᱞᱮᱫ ᱠᱟᱱ᱾ ᱦᱟᱭ ᱦᱟᱭ, ᱱᱚᱣᱟ ᱠᱚᱨᱮ ᱡᱷᱟᱞ ᱢᱤᱨᱪᱤ ᱟᱹᱰᱤ ᱵᱮᱥ᱾ ᱟᱹᱭᱩᱵ ᱦᱚᱸ ᱟᱹᱭᱩᱵ ᱧᱚᱜᱚᱜ ᱠᱟᱱᱟ᱾ ᱪᱮᱫ? ᱱᱩᱠᱤᱱ ᱵᱟᱨᱭᱟ ᱞᱚᱱᱰᱟ ᱠᱤᱱ ᱟᱨ ᱯᱮ ᱧᱮᱞᱮᱫ ᱠᱤᱱ, ᱱᱩᱠᱤᱱ ᱞᱟᱦᱟ ᱠᱟᱱᱟ᱾ ᱱᱚᱛᱮ ᱦᱟᱸᱜ ᱤᱧ ᱩᱰᱩᱝᱚᱜ ᱠᱟᱱᱟ ᱟᱨ ᱧᱩᱛ ᱦᱚᱸ ᱧᱩᱛ ᱤᱫᱤᱜ ᱠᱟᱱᱟ᱾ ᱯᱟᱠᱚᱲᱤ ᱫᱚᱠᱟᱱ ᱜᱮ ᱵᱷᱤᱲᱚᱜ ᱠᱟᱱ ᱫᱚᱢᱮ᱾ ᱯᱟᱠᱩᱲᱤ ᱫᱚᱠᱟᱱ ᱜᱮ ᱵᱷᱤᱲᱚᱜ ᱠᱟᱱ᱾ ᱠᱩᱲᱤ, ᱫᱮᱞᱳ᱾ ᱪᱤᱠᱟᱹᱭ ᱛᱟᱭᱱᱚᱢ? ᱯᱩᱨᱟᱹ ᱵᱷᱤᱲ ᱮᱱᱟ, ᱤᱱᱟᱹᱜ ᱜᱮ ᱵᱷᱤᱲᱚᱜᱼᱟ ᱱᱤᱛᱚᱜ ᱫᱚ, ᱥᱮ? ᱤᱱᱟᱹᱜ ᱫᱚ ᱡᱟᱫᱟ ᱵᱟᱝ ᱵᱷᱤᱲᱚᱜᱼᱟ, ᱱᱚᱣᱟ ᱫᱚ ᱥᱚᱱᱤᱪᱟᱨ ᱦᱟᱴᱤᱭᱟ ᱠᱚ ᱢᱮᱛᱟᱜᱼᱟ᱾ ᱟᱨ ᱠᱟᱹᱴᱤᱡ ᱢᱟᱪᱷᱟ ᱜᱮ᱾ ᱟᱨ ᱟᱹᱰᱤ ᱵᱮᱥ᱾ ᱛᱚᱵᱮ ᱟᱭᱱᱟᱢ ᱠᱤᱨᱤᱧᱟ ᱥᱮ ᱭᱟ? ᱟᱭᱱᱟ ᱵᱟᱠᱷᱟᱡ ᱦᱟᱱᱟ ᱱᱟᱰᱮ ᱵᱩᱡᱽ᱾ ᱱᱚᱜᱼᱚᱭ ᱯᱷᱟᱭᱱᱟᱞᱤ ᱩᱰᱩᱝᱚᱜ ᱟᱞᱮ ᱱᱤᱛᱚᱜ ᱫᱚ᱾ ᱟᱹᱰᱤ ᱵᱮᱥ, ᱱᱚᱜᱼᱚᱭ ᱱᱚᱣᱟ ᱠᱚᱨᱮ ᱦᱚᱸᱠᱚ ᱧᱮᱞᱚᱜ ᱠᱟᱱᱟ᱾ ᱧᱩᱛ ᱧᱩᱛ ᱧᱮᱞᱚᱜ ᱠᱟᱱᱟ ᱭᱟ᱾ ᱵᱟᱥ ᱪᱷᱩᱴᱟᱹᱣ ᱟᱞᱮ ᱱᱤᱛᱚᱜ ᱫᱚ᱾ ᱦᱟᱺᱰᱤ ᱠᱚᱫᱚ ᱵᱟᱞᱮ ᱧᱩ ᱵᱟᱲᱟ ᱞᱮᱜᱼᱟ, ᱪᱮᱫᱟᱜ ᱥᱮ ᱯᱚᱭᱥᱟ ᱵᱟᱹᱱᱩᱜ ᱛᱟᱞᱮᱭᱟ, ᱚᱱᱟᱛᱮ ᱦᱟᱺᱰᱤ ᱵᱟᱞᱮ ᱧᱩ ᱞᱮᱜᱼᱟ᱾ ᱠᱚᱧᱡᱩᱥ ᱦᱚᱲ ᱠᱟᱱᱟᱞᱮ᱾ ᱛᱚ ᱟᱨ ᱯᱷᱟᱭᱱᱟᱞᱤ ᱱᱚᱝᱠᱟ ᱛᱮᱞᱮ ᱪᱟᱞᱟᱜᱼᱟ᱾ ᱧᱮᱞ ᱯᱮ᱾ ᱱᱚᱣᱟ ᱠᱚᱨᱮ ᱜᱟᱹᱰᱤ ᱠᱚ ᱛᱤᱸᱜᱩ ᱟᱠᱟᱱᱟ᱾ ᱟᱹᱰᱤ ᱵᱮᱥ᱾ ᱱᱚᱛᱮ ᱫᱚ ᱟᱹᱞᱩ ᱠᱚ ᱨᱚᱦᱚᱭ ᱠᱟᱫᱟ ᱦᱟᱱᱛᱮ ᱫᱚ᱾ ᱟᱨ ᱱᱚᱝᱠᱟ ᱛᱮᱜᱮ ᱞᱮ ᱪᱷᱩᱴᱟᱹᱜᱼᱟ ᱟᱞᱮ ᱫᱚ᱾ ᱩᱫᱩᱜ ᱠᱚ ᱞᱟᱹᱜᱤᱫ ᱱᱚᱝᱠᱟ ᱛᱮ ᱚᱲᱟᱜ ᱞᱮ ᱪᱟᱞᱟᱜ ᱠᱟᱱᱟ᱾ ᱟᱨ ᱯᱟᱠᱚᱲᱤ ᱞᱮ ᱦᱟᱛᱟᱣ ᱠᱟᱫᱟ ᱟᱨ ᱡᱷᱟᱞᱢᱩᱲᱤ ᱞᱮ ᱦᱟᱛᱟᱣ ᱠᱟᱫᱟ᱾ ᱚᱱᱟ ᱜᱮᱞᱮ ᱡᱚᱢ ᱤᱫᱤᱭᱟ ᱱᱤᱛᱚᱜ ᱫᱚ ᱟᱨ ᱞᱮ ᱪᱟᱞᱟᱜᱼᱟ᱾ ᱧᱮᱞ ᱯᱮ, ᱟᱞᱮ ᱥᱮᱫ ᱟᱠᱟᱞ ᱠᱟᱫᱟ᱾ ᱱᱚᱣᱟ ᱠᱚᱨᱮ ᱠᱷᱮᱛ ᱨᱮ ᱦᱩᱲᱩ ᱠᱚ ᱨᱚᱦᱚᱭ ᱛᱟᱦᱮᱸᱫ, ᱵᱟᱠᱚ ᱨᱚᱦᱚᱭ ᱠᱟᱫᱟ᱾ ᱱᱚᱣᱟ ᱠᱚᱨᱮ ᱠᱚ ᱨᱚᱦᱚᱭ ᱛᱟᱦᱮᱸᱫ, ᱚᱱᱟ ᱢᱤᱫᱴᱮᱡ ᱨᱮᱠᱚ ᱨᱚᱦᱚᱭ ᱠᱟᱫᱟ᱾ ᱵᱟᱹᱠᱤ ᱥᱚᱵ ᱡᱟᱦᱟᱸ ᱛᱟᱦᱟᱸ ᱠᱚ ᱨᱚᱦᱚᱭ ᱠᱟᱫᱟ᱾ ᱟᱨ ᱟᱹᱰᱤ ᱟᱠᱟᱞ ᱠᱟᱫᱟ ᱱᱮᱥ ᱦᱚᱸ᱾ ᱟᱨ ᱪᱮᱫ ᱤᱧ ᱞᱟᱹᱭ ᱯᱮ, ᱯᱩᱨᱟᱹ ᱟᱠᱟᱞ ᱠᱟᱫᱟᱭ ᱢᱟᱱᱮ᱾ ᱟᱨ ᱛᱤᱱᱟᱹᱜ ᱫᱤᱱᱮ ᱟᱠᱟᱞᱟ, ᱠᱳᱭ ᱜᱮᱨᱮᱱᱴᱤ ᱵᱟᱹᱱᱩᱜᱼᱟ᱾ ᱟᱠᱟᱞᱟᱭ ᱵᱷᱟᱹᱜᱤ ᱠᱚ 4 ᱥᱟᱞ ᱥᱮ 5 ᱥᱟᱞ ᱨᱮ ᱟᱠᱟᱞᱟᱭ, ᱚᱱᱠᱟ ᱠᱚ ᱞᱟᱹᱭᱟ᱾ ᱡᱚᱢ ᱪᱟᱵᱟᱭ ᱞᱤᱧ ᱞᱟᱹᱭᱮᱫ ᱢᱮᱭᱟ᱾ ᱟᱨ ᱱᱚᱜᱼᱚᱭ ᱯᱮ ᱧᱮᱞᱮᱫ ᱠᱟᱱ ᱛᱤᱧ ᱯᱟᱠᱚᱲᱤ᱾ ᱟᱹᱰᱤ ᱡᱚᱢ ᱞᱮ ᱡᱚᱢ ᱠᱮᱫᱟ᱾ ᱚᱱᱛᱮ ᱟᱹᱞᱤᱧ ᱦᱚᱸ ᱱᱚᱛᱮ᱾ 20 ᱴᱟᱠᱟ ᱨᱮᱱᱟᱜ ᱯᱟᱠᱚᱲᱤ ᱞᱮ ᱦᱟᱛᱟᱣ ᱮᱫᱟ᱾ ᱟᱨ ᱯᱩᱨᱟᱹ ᱞᱮ ᱡᱚᱢ ᱠᱮᱫᱟ᱾ ᱡᱟᱦᱟᱸ ᱫᱚ ᱟᱹᱰᱤ ᱥᱤᱵᱤᱞ᱾ ᱟᱨ ᱟᱹᱰᱤ ᱥᱤᱵᱤᱞ᱾ ᱜᱚᱨᱚᱢ ᱜᱚᱨᱚᱢ ᱛᱟᱦᱮᱸ ᱠᱟᱱᱟ ᱥᱮ, ᱚᱱᱟᱛᱮ ᱟᱹᱰᱤ ᱥᱤᱵᱤᱞ ᱢᱚᱡᱽ ᱜᱮ ᱵᱩᱡᱩᱜ ᱠᱟᱱᱟ᱾ ᱟᱨ ᱱᱚᱛᱮ ᱜᱮᱞᱮ ᱪᱟᱞᱟᱜᱼᱟ᱾ ᱡᱷᱟᱞ ᱢᱩᱲᱤ ᱞᱮ ᱳᱯᱮᱱᱟ᱾ ᱱᱤᱛᱚᱜ ᱡᱷᱟᱞ ᱢᱩᱲᱤ ᱞᱮ ᱞᱟᱲᱟᱭᱮᱫᱟ, ᱡᱚᱢ ᱫᱟᱞᱮ᱾ ᱱᱚᱛᱮ ᱨᱮ ᱱᱤᱛᱚᱜ ᱡᱷᱟᱞ ᱢᱩᱲᱤ ᱞᱮ ᱞᱟᱲᱟᱣ ᱠᱟᱫᱟ᱾ ᱡᱷᱟᱞᱢᱩᱲᱤ ᱛᱟᱞᱮ᱾ ᱚᱱᱟ ᱦᱚᱸᱞᱮ ᱡᱚᱢᱟ᱾ ᱟᱹᱰᱤ ᱥᱤᱵᱤᱞ ᱜᱮᱭᱟ᱾ ᱚᱱᱟ ᱢᱟᱹᱨᱤᱪ ᱵᱟᱠᱚ ᱞᱟᱜᱟᱣ ᱠᱟᱱᱟ ᱦᱟᱸᱜ᱾ ᱵᱟᱹᱧ ᱵᱩᱡᱽ᱾ ᱚᱱᱟ ᱢᱟᱹᱨᱤᱪ ᱠᱚ ᱞᱟᱜᱟᱣ ᱠᱟᱫᱟ᱾ ᱢᱟᱹᱨᱤᱪ ᱵᱟᱠᱚ ᱞᱟᱜᱟᱣ ᱠᱟᱱᱟ, ᱴᱮᱥᱴᱤ ᱜᱮ ᱵᱟᱭ ᱮᱢᱟᱜ ᱠᱟᱱᱟ ᱦᱮᱸ᱾ ᱢᱟᱹᱨᱤᱪ ᱫᱚ ᱵᱚᱦᱩᱛ ᱡᱟᱹᱨᱩᱨᱤ ᱜᱮᱭᱟ᱾ ᱚᱲᱟᱜ ᱞᱮ ᱪᱟᱞᱟᱜ ᱠᱟᱱᱟ᱾ ᱢᱤᱫᱴᱮᱡ ᱥᱚᱵᱽᱡᱤ ᱦᱟᱛᱟᱣ ᱦᱮᱡ ᱮᱱᱟ᱾ ᱨᱩᱣᱟᱹᱲᱚᱜ ᱠᱟᱱᱟ ᱚᱲᱟᱜ᱾ ᱟᱨ ᱟᱞᱮ ᱦᱚᱸᱞᱮ ᱨᱩᱣᱟᱹᱲᱚᱜ ᱠᱟᱱᱟ᱾ ᱟᱨ ᱱᱚᱜᱼᱚᱭ ᱯᱮ ᱧᱮᱞᱮᱫ ᱠᱟᱱᱟ, ᱱᱚᱣᱟ ᱫᱚ ᱡᱷᱟᱞᱢᱩᱲᱤ ᱠᱟᱱᱟ᱾ ᱟᱨ ᱱᱚᱜᱼᱚᱭ ᱡᱚᱢᱟᱹᱧ᱾ ᱢᱤᱫᱴᱮᱡ ᱢᱟᱹᱨᱤᱪ ᱤᱧ ᱧᱟᱢ ᱠᱮᱫᱟ, ᱟᱹᱰᱤ ᱡᱷᱟᱞ ᱜᱮᱭᱟ᱾ ᱥᱟᱞᱟ ᱡᱟᱦᱟᱸᱴᱟᱜ ᱠᱷᱚᱡᱽ ᱞᱟᱹᱭ ᱛᱮᱵᱚᱱ ᱦᱮᱡ ᱞᱮᱱᱟ, ᱚᱱᱟ ᱫᱚ ᱵᱟᱵᱚᱱ ᱧᱟᱢ ᱞᱮᱫᱟ, ᱮᱴᱟᱜ ᱮᱴᱟᱜ ᱜᱮ, ᱦᱮᱸ? ᱟᱵᱚ ᱫᱚ ᱠᱩᱲᱤ ᱧᱮᱞ ᱵᱚᱱ ᱥᱮᱱ ᱞᱮᱱᱟ ᱥᱮ? ᱞᱮᱠᱤᱱ ᱠᱩᱲᱤ ᱢᱟ ᱵᱟᱹᱱᱩᱜ ᱠᱚᱜᱮᱭᱟ᱾ ᱠᱷᱟᱹᱞᱤ ᱵᱟᱯᱞᱟ ᱠᱩᱲᱤ ᱢᱤᱫ ᱵᱟᱨᱭᱟ ᱠᱚ ᱦᱮᱱᱟᱜᱼᱟ, 17ᱴᱤ ᱠᱚᱲᱟ ᱟᱨ ᱢᱤᱫ ᱵᱟᱨᱭᱟ ᱠᱩᱲᱤ᱾ ᱢᱩᱥᱠᱤᱞ ᱪᱟᱵᱟᱜᱼᱟ᱾ ᱟᱹᱭᱩᱵ ᱤᱫᱤᱭᱮᱱᱟ᱾ ᱚᱱᱠᱟ ᱫᱚ ᱪᱟᱞᱟᱜᱼᱟ ᱦᱚᱨ ᱦᱚᱨ ᱛᱮ᱾ ᱟᱹᱰᱤ ᱡᱷᱟᱞᱤᱧ ᱵᱩᱡᱽ ᱠᱮᱫᱟ ᱢᱟᱹᱨᱤᱪ᱾ ᱱᱚᱜᱼᱚ ᱟᱨ ᱯᱮ ᱧᱮᱞᱮ ᱠᱟᱱᱟ, ᱠᱟᱹᱢᱤ ᱠᱷᱚᱡ ᱛᱮᱦᱮᱧ ᱜᱮ ᱦᱮᱡ ᱠᱟᱱᱟ, ᱠᱷᱟᱪᱟᱢ ᱥᱮ ᱵᱟᱝ? ᱦᱮᱸ? ᱟᱨ ᱯᱷᱟᱭᱱᱟᱞᱤ ᱱᱤᱛᱚᱜ ᱟᱞᱮ ᱫᱚᱞᱮ ᱨᱩᱣᱟᱹᱲᱚᱜ ᱠᱟᱱᱟ, ᱚᱲᱟᱜ ᱛᱮᱞᱮ ᱪᱟᱞᱟᱜ ᱠᱟᱱᱟ᱾ ᱢᱤᱫᱴᱮᱡ ᱤᱫᱤ ᱛᱚᱨᱟ ᱠᱮᱫᱟ᱾ ᱟᱨ ᱪᱮᱫ ᱤᱧ ᱞᱟᱹᱭ ᱟᱯᱮᱭᱟ, ᱧᱩᱛ ᱦᱚᱸ ᱧᱩᱛᱩᱜ ᱠᱟᱱᱟ᱾ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱯᱮ, ᱠᱚᱢᱮᱱᱴ ᱯᱮ, ᱥᱮᱭᱟᱨ ᱯᱮ, ᱟᱨ ᱪᱮᱱᱮᱞ ᱯᱮ ᱱᱟᱣᱟ ᱠᱷᱟᱱ ᱥᱟᱵᱥᱠᱨᱟᱭᱤᱵ ᱯᱮ᱾ ᱵᱟᱭ ᱵᱟᱭ᱾